ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱡᱟᱦᱟᱸᱭ ᱠᱚ ᱛᱷᱟᱢᱵᱱᱮᱞ ᱧᱮᱞ ᱠᱟᱛᱮ ᱯᱮ ᱦᱮᱡ ᱟᱠᱟᱱᱟ, ᱩᱱᱠᱩ ᱫᱚ ᱦᱟᱸᱜ ᱯᱩᱨᱟᱹ ᱯᱮ ᱴᱷᱤᱠᱟᱹ ᱠᱟᱜ ᱛᱟᱵᱚᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱜᱟᱹᱰᱤ, ᱟᱵᱚᱣᱟᱜ ᱜᱟᱹᱰᱤ ᱡᱟᱦᱟᱸ ᱢᱮᱱᱟᱜ ᱠᱟᱜᱼᱟ, ᱛᱚ 3 ᱥᱮᱨᱢᱟ ᱦᱟᱸᱜ ᱦᱩᱭᱩᱜ ᱠᱟᱱᱟ᱾ ᱟᱹᱰᱤ ᱠᱩᱥᱤ ᱨᱮᱱᱟᱜ ᱠᱟᱛᱷᱟ, 3 ᱥᱮᱨᱢᱟ ᱟᱹᱞᱤᱧ ᱥᱟᱞᱟᱜ ᱮ ᱛᱟᱦᱮᱱᱟᱭ, ᱢᱮᱱᱠᱷᱟᱱ ᱡᱷᱚᱛᱚ ᱠᱷᱚᱡ ᱫᱩᱠ ᱨᱮᱱᱟᱜ ᱠᱟᱛᱷᱟ ᱫᱚ ᱟᱨ ᱱᱤᱛ ᱱᱩᱭ ᱵᱟᱝ ᱛᱟᱦᱮᱸ ᱥᱟᱱᱟᱭᱮ ᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱟᱹᱞᱤᱧ ᱥᱟᱞᱟᱜ ᱵᱟᱝ ᱛᱟᱦᱮᱸ ᱥᱟᱱᱟᱭᱮ ᱠᱟᱱᱟ, ᱱᱤᱛᱚᱜ ᱮ ᱥᱮᱱᱚᱜ ᱟᱭ ᱞᱟᱹᱭᱮᱫᱼᱟᱭ ᱟᱠᱚ ᱚᱲᱟᱜ ᱛᱮ᱾ ᱟᱠᱚ ᱚᱲᱟᱜ ᱛᱮ ᱢᱟᱱᱮ ᱟᱠᱚ ᱥᱳᱨᱩᱢ ᱛᱮ᱾ ᱟᱹᱞᱤᱧ ᱞᱤᱧ ᱢᱮᱛᱟᱭ ᱠᱟᱱᱟ, "ᱟᱞᱚᱢ ᱪᱟᱞᱟᱜᱼᱟ", ᱟᱡ ᱮ ᱞᱟᱹᱭᱮᱫᱼᱟ, "ᱪᱟᱞᱟᱜ ᱜᱤᱭᱟᱹᱧ᱾" ᱟᱡ ᱮ ᱞᱟᱹᱭᱮᱫᱼᱟᱭ, "ᱥᱮᱱᱚᱜ ᱜᱤᱭᱟᱹᱧ, ᱤᱧ ᱫᱚ ᱵᱟᱹᱧ ᱛᱟᱦᱮᱱᱟ ᱟᱹᱵᱤᱱ ᱴᱷᱮᱡ ᱫᱚ ᱟᱫᱚ᱾" ᱟᱫᱚ ᱵᱟᱝ ᱛᱟᱦᱮᱸ ᱨᱮᱱᱟᱜ ᱠᱟᱨᱚᱱ ᱫᱚ ᱱᱚᱣᱟ ᱠᱟᱱᱟ, ᱡᱚᱠᱷᱚᱱ ᱱᱟᱣᱟ ᱡᱚᱠᱷᱚᱱᱮ ᱦᱮᱡ ᱮᱱᱟᱭ ᱱᱩᱭ, ᱟᱫᱚ ᱟᱡ ᱨᱮᱱ ᱢᱟᱹᱞᱤᱠ ᱛᱟᱠᱚ, ᱢᱟᱹᱞᱤᱠ ᱢᱮᱱ ᱫᱚ ᱦᱟᱸᱜ ᱥᱳᱨᱩᱢ ᱵᱟᱞᱟ, ᱩᱱᱠᱩ ᱦᱟᱸᱜ ᱠᱚ ᱞᱟᱹᱭ ᱠᱮᱜᱼᱟ, ᱡᱟᱦᱟᱸᱭ ᱠᱚ ᱵᱮᱱᱟᱣ ᱞᱮᱫᱮᱭᱟ ᱟᱨ ᱵᱟᱝ ᱩᱱᱠᱩ ᱡᱟᱦᱟᱸᱭ ᱠᱚ ᱟᱹᱠᱷᱨᱤᱧᱮ ᱠᱟᱱᱟ, ᱩᱱᱠᱩ ᱠᱚ ᱞᱟᱹᱭ ᱠᱮᱜᱼᱟ ᱪᱮᱫ, 5 ᱥᱮᱨᱢᱟ ᱫᱷᱟᱹᱵᱤᱡ ᱫᱚ ᱪᱮᱫ ᱦᱚᱸ ᱵᱟᱝ ᱪᱤᱠᱟᱹ ᱦᱩᱭᱩᱜᱼᱟ, ᱟᱨᱟᱢ ᱥᱮᱵᱤᱱ ᱪᱟᱹᱞᱩ ᱫᱟᱲᱮᱭᱟᱜᱼᱟ, 5 ᱥᱮᱨᱢᱟ ᱯᱚᱨᱮ ᱦᱩᱭ ᱫᱟᱲᱮᱭᱟᱜᱼᱟ ᱠᱟᱹᱴᱤᱡ ᱠᱟᱹᱴᱤᱡ ᱠᱟᱹᱢᱤ ᱠᱚᱭ ᱠᱚᱠᱚᱭᱟᱭ᱾ ᱟᱫᱚ ᱚᱱᱟ ᱦᱤᱥᱟᱹᱵ ᱛᱮ ᱟᱹᱜᱩ ᱦᱩᱭᱱᱟ, ᱴᱷᱤᱠ ᱜᱮᱭᱟ, ᱢᱮᱱᱠᱷᱟᱱ 1 ᱥᱮᱨᱢᱟ ᱯᱚᱨᱮ ᱜᱮ ᱪᱟᱠᱟ ᱰᱷᱟᱹᱣᱤᱱᱟ᱾ ᱚᱱᱟ ᱵᱷᱤᱰᱤᱭᱳᱧ ᱟᱲᱟᱜ ᱞᱮᱜᱼᱟ, ᱡᱟᱦᱟᱸᱭ ᱠᱚᱯᱮ ᱧᱮᱞ ᱞᱮᱜᱼᱟ ᱵᱮᱥ ᱠᱟᱛᱷᱟ, ᱡᱟᱦᱟᱸᱭ ᱠᱚ ᱵᱟᱝ ᱯᱮ ᱧᱮᱞ ᱠᱟᱜᱼᱟ ᱱᱤᱛᱤᱧ ᱞᱟᱹᱭ ᱟᱯᱮ ᱠᱟᱱ ᱛᱟᱵᱚᱱᱟ᱾ 1 ᱥᱮᱨᱢᱟ ᱯᱚᱨᱮ ᱪᱟᱠᱟ ᱰᱷᱟᱹᱣᱤᱱᱟ ᱡᱚᱠᱷᱚᱱ, ᱢᱟᱲᱟᱝ ᱪᱟᱠᱟ ᱚᱱᱟ ᱵᱷᱚᱫᱨᱚᱠ ᱴᱷᱮᱱ, ᱵᱷᱩᱵᱽᱱᱮᱥᱚᱨᱤᱧ ᱪᱟᱞᱟᱜ ᱠᱟᱱ ᱛᱟᱦᱮᱸᱜᱼᱟ, ᱟᱫᱚ ᱰᱷᱟᱹᱣᱮᱱ ᱠᱷᱟᱱ ᱚᱱᱟ ᱤᱧᱡᱤᱱ ᱢᱟᱰ ᱮᱱᱟ, ᱞᱟᱛᱟᱨ ᱨᱮ ᱢᱟᱰ ᱮᱱᱟ, ᱚᱱᱟ ᱪᱟᱠᱟ ᱰᱷᱟᱹᱣᱮᱱ ᱠᱷᱟᱱ ᱚᱱᱟ ᱞᱟᱛᱟᱨ ᱨᱮ ᱜᱷᱚᱥᱲᱟᱭᱮᱱᱟ, ᱢᱟᱰ ᱮᱱᱟ᱾ ᱤᱱᱟᱹ ᱯᱚᱨᱮ 1 ᱪᱟᱸᱫᱚ ᱥᱳᱨᱩᱢ ᱨᱮᱠᱚ ᱫᱚᱦᱚ ᱠᱮᱜᱼᱟ, ᱨᱤᱯᱮᱭᱟᱨ ᱠᱟᱛᱮᱫ ᱠᱚ ᱮᱢᱟᱫᱤᱧᱟ᱾ ᱢᱮᱱᱠᱷᱟᱱ ᱢᱤᱫᱴᱟᱝ ᱵᱮᱥ ᱦᱚᱲ ᱡᱟᱦᱟᱸ ᱞᱮᱠᱟ ᱵᱮᱥ ᱵᱟᱥ ᱨᱮ ᱛᱟᱦᱮᱸ ᱠᱚᱜᱼᱟᱭ, ᱤᱱᱟᱹ ᱯᱚᱨᱮ ᱡᱟᱸᱜᱟ ᱨᱟᱹᱯᱩᱫᱚᱜ ᱛᱟᱭᱟ, ᱤᱱᱟᱹ ᱯᱚᱨᱮ ᱚᱱᱟ ᱴᱷᱤᱠ ᱨᱩᱣᱟᱹᱲᱚᱜᱼᱟᱭ, ᱤᱱᱟᱹ ᱯᱚᱨᱮ ᱚᱱᱠᱟᱭ ᱛᱟᱲᱟᱢ ᱫᱟᱲᱮᱭᱟᱜᱼᱟᱭ, ᱚᱱᱠᱟᱭ ᱫᱟᱹᱲ ᱫᱟᱲᱮᱭᱟᱜᱼᱟᱭ? ᱵᱟᱝᱟ, ᱚᱱᱟ ᱵᱟᱭ ᱫᱟᱲᱮᱭᱟᱜᱼᱟ᱾ ᱱᱟᱥᱮᱱᱟᱜ ᱰᱮᱢᱮᱡᱽ ᱮ ᱛᱟᱦᱮᱱ ᱜᱮᱭᱟ᱾ ᱛᱚ ᱚᱱᱠᱟ ᱜᱮ ᱱᱩᱭ ᱜᱟᱹᱰᱤ ᱥᱟᱞᱟᱜ ᱦᱚᱸ ᱦᱩᱭᱱᱟ᱾ ᱟᱡ ᱡᱚᱠᱷᱚᱱ ᱮᱴᱠᱮᱴᱚᱬᱮ ᱨᱮ ᱧᱩᱨ ᱮᱱᱟ, ᱤᱱᱟᱹ ᱛᱟᱭᱚᱢ ᱠᱚ ᱨᱤᱯᱮᱭᱟᱨ ᱠᱮᱫᱮᱭᱟ᱾ ᱤᱱᱟᱹ ᱯᱚᱨᱮ ᱟᱫᱚ ᱚᱱᱠᱟ ᱯᱟᱨᱯᱷᱚᱨᱢ ᱵᱟᱭ ᱫᱮᱠᱷᱟᱣ ᱞᱮᱜᱼᱟᱭ᱾ ᱢᱟᱱᱮ ᱠᱟᱹᱴᱤᱡ ᱮᱴᱠᱮᱴᱚᱬᱮ ᱛᱟᱦᱮᱱ ᱜᱮᱭᱟ, ᱦᱟᱸᱰᱮ ᱥᱮ ᱱᱟᱰᱮ ᱱᱟᱥᱮᱱᱟᱜ ᱫᱚ ᱛᱟᱦᱮᱱ ᱜᱮᱭᱟ᱾ ᱤᱱᱟᱹ ᱯᱚᱨᱮ ᱦᱚᱫᱜᱚᱲ ᱰᱮᱢ ᱞᱮ ᱪᱟᱞᱟᱣ ᱞᱮᱱᱟ, ᱚᱱᱟ ᱫᱚ ᱦᱟᱸᱜ ᱠᱮᱣᱡᱷᱚᱨ ᱰᱤᱥᱴ, ᱥᱟᱺᱜᱤᱧ ᱜᱮᱭᱟ᱾ ᱢᱤᱫᱴᱟᱝ ᱜᱷᱟᱹᱴᱤ ᱞᱮ ᱧᱟᱢ ᱞᱮᱜᱼᱟ᱾ ᱜᱷᱟᱹᱴᱤ ᱛᱮ ᱥᱮᱱᱚᱜ ᱡᱚᱠᱷᱚᱱ ᱱᱚᱝᱠᱟᱭᱮᱱᱟ ᱯᱚᱡᱤᱥᱚᱱ, ᱱᱚᱝᱠᱟᱢ ᱨᱟᱠᱟᱵᱼᱟ, ᱱᱚᱝᱠᱟᱢ ᱟᱬᱜᱚᱱᱟ᱾ ᱚᱱᱟ ᱦᱚᱸ ᱱᱟᱱᱦᱟ ᱱᱟᱱᱦᱟ ᱦᱚᱨ᱾ ᱯᱩᱨᱟᱹ ᱱᱟᱱᱦᱟ ᱦᱩᱰᱤᱧ ᱦᱩᱰᱤᱧ ᱦᱚᱨ᱾ ᱢᱤᱫᱴᱟᱝ ᱜᱟᱹᱰᱤ ᱜᱮ ᱪᱟᱞᱟᱜᱼᱟ᱾ ᱱᱚᱝᱠᱟ ᱟᱬᱜᱚ ᱡᱚᱠᱷᱚᱱ ᱵᱨᱮᱠ ᱵᱟᱭ ᱥᱟᱵ ᱞᱮᱜᱼᱟᱭ, ᱴᱟᱴᱠᱟ ᱵᱨᱮᱠ ᱵᱟᱭ ᱥᱟᱵ ᱞᱮᱜᱼᱟᱭ᱾ ᱪᱮᱛᱟᱱ ᱞᱮ ᱛᱟᱦᱮᱸ ᱠᱟᱱᱟᱞᱮ᱾ ᱜᱷᱟᱹᱴᱤ ᱪᱮᱛᱟᱱ ᱞᱮ ᱛᱟᱦᱮᱸ ᱠᱟᱱᱟ, ᱡᱟᱦᱟᱸ ᱴᱮᱱᱥᱚᱱ ᱵᱩᱡᱷᱟᱹᱣ ᱮᱱᱟ ᱥᱮ, ᱵᱷᱟᱹᱜᱤ ᱢᱟᱲᱟᱝ ᱥᱮᱫ ᱠᱷᱚᱱ ᱜᱟᱹᱰᱤ ᱠᱚ ᱵᱟᱝ ᱦᱤᱡᱩᱜ ᱠᱟᱱ ᱛᱟᱦᱮᱸᱜᱼᱟ, ᱚᱱᱟ ᱠᱷᱟᱹᱛᱤᱨ ᱮᱴᱠᱮᱴᱚᱬᱮ ᱫᱚ ᱪᱮᱫ ᱦᱚᱸ ᱵᱟᱭ ᱦᱩᱭ ᱞᱮᱱᱟᱭ, ᱢᱮᱱᱠᱷᱟᱱ ᱟᱹᱰᱤ ᱵᱚᱛᱚᱨ ᱵᱩᱡᱷᱟᱹᱣ ᱮᱱᱟ᱾ ᱢᱩᱪᱟᱹᱫ ᱨᱮ ᱡᱟᱦᱳ ᱟᱹᱰᱤ ᱠᱷᱩᱵ ᱠᱚᱥᱴᱚ ᱛᱮ ᱚᱱᱟ ᱠᱚᱱᱴᱨᱳᱞ ᱦᱩᱭᱱᱟ᱾ ᱠᱚᱱᱴᱨᱳᱞ ᱯᱚᱨᱮ ᱡᱟᱦᱳ ᱪᱟᱞᱟᱣ ᱡᱚᱠᱷᱚᱱ ᱴᱷᱤᱠ ᱴᱷᱟᱠ ᱜᱮ ᱦᱩᱭᱱᱟ᱾ ᱛᱚ ᱚᱱᱠᱟ ᱜᱮ ᱨᱩᱣᱟᱹᱲ ᱚᱠᱛᱚ ᱚᱱᱠᱟ ᱜᱮ ᱜᱷᱟᱹᱴᱤ ᱨᱮ ᱡᱚᱠᱷᱚᱱ ᱨᱟᱠᱟᱵ ᱚᱠᱛᱚ, ᱛᱚ ᱴᱟᱴᱠᱟ ᱜᱮ ᱥᱴᱟᱨᱴ ᱵᱚᱱᱫ ᱮᱱᱟ᱾ ᱥᱴᱟᱨᱴ ᱵᱚᱱᱫ ᱮᱱᱟ, ᱯᱷᱟᱥᱴ ᱜᱤᱭᱟᱨ ᱛᱮᱜᱮ ᱥᱮᱱ ᱦᱩᱭᱩᱜ ᱠᱟᱱ ᱛᱟᱦᱮᱸ, ᱥᱴᱟᱨᱴ ᱵᱚᱱᱫ ᱮᱱᱟ᱾ ᱟᱫᱚ ᱱᱩᱭᱟᱜ ᱠᱮᱯᱟᱥᱤᱴᱤ ᱫᱚ 800 ᱥᱤᱥᱤ ᱤᱧᱡᱤᱱ ᱠᱟᱱᱟ, ᱮᱴᱟᱜ ᱠᱚ ᱞᱮᱠᱟ ᱫᱚ ᱵᱟᱝᱟ᱾ ᱟᱫᱚ 800 ᱥᱤᱥᱤ ᱤᱧᱡᱤᱱ ᱠᱟᱱᱟ, ᱚᱱᱟ ᱠᱷᱟᱹᱛᱤᱨ ᱯᱟᱞᱮ ᱚᱱᱠᱟᱭᱮᱱᱟ ᱥᱮ ᱪᱮᱫ᱾ ᱟᱫᱚ ᱱᱚᱜᱼᱚ ᱱᱚᱣᱟ ᱢᱤᱫᱴᱟᱝ ᱮᱴᱠᱮᱴᱚᱬᱮ ᱵᱩᱡᱷᱟᱹᱣᱮᱱᱟ, ᱟᱹᱰᱤ ᱢᱟᱨᱟᱝ ᱮᱴᱠᱮᱴᱚᱬᱮ᱾ ᱡᱩᱫᱤ ᱯᱟᱹᱪᱷᱞᱟᱹ ᱠᱷᱚᱱ ᱜᱟᱹᱰᱤ ᱦᱤᱡᱩᱜ ᱠᱟᱱᱟ, ᱯᱩᱨᱟᱹ ᱮᱠᱥᱤᱰᱮᱱᱴ ᱦᱩᱭ ᱠᱚᱜᱼᱟ᱾ ᱚᱱᱟ ᱦᱚᱸ 2 ᱥᱮᱨᱢᱟ ᱵᱷᱤᱛᱤᱨ ᱨᱮᱱᱟᱜ ᱠᱟᱛᱷᱟ, ᱱᱟᱣᱟ ᱧᱚᱜ ᱜᱮᱭᱟ᱾ ᱨᱤᱥᱮᱱᱴᱞᱤ, ᱱᱚᱜᱼᱚᱭ ᱨᱤᱥᱮᱱᱴᱞᱤ ᱪᱟᱠᱟ ᱡᱟᱢ ᱮᱱᱟ ᱥᱮ ᱪᱤᱠᱟᱹᱭᱮᱱᱟ, ᱵᱟᱝ ᱜᱩᱰᱨᱟᱹᱣ ᱞᱮᱱᱟ᱾ ᱵᱟᱝ ᱜᱩᱰᱨᱟᱹᱣ, ᱨᱚᱫ ᱨᱚᱫ ᱜᱟᱥᱟᱣᱮᱱᱟ᱾ ᱨᱟᱫ ᱨᱟᱫ ᱜᱟᱥᱟᱣᱮᱱᱟ᱾ ᱚᱸᱰᱮ ᱜᱮᱨᱮᱡᱽ ᱠᱷᱚᱱ ᱢᱤᱥᱛᱨᱤ ᱟᱹᱜᱩ ᱠᱟᱛᱮᱫ ᱚᱱᱟ ᱨᱤᱯᱮᱭᱟᱨ ᱦᱩᱭᱱᱟ᱾ ᱢᱟᱱᱮ ᱡᱩᱫᱤ ᱡᱟᱦᱟᱸ ᱥᱮᱫ ᱪᱟᱞᱟᱣ ᱦᱩᱭ ᱠᱚᱜᱼᱟ ᱥᱟᱺᱜᱤᱧ, ᱪᱟᱞᱟᱣ ᱦᱩᱭ ᱠᱚᱜᱼᱟ ᱵᱷᱩᱵᱽᱱᱮᱥᱚᱨ, ᱠᱚᱴᱚᱠ, ᱫᱤᱞᱞᱤ, ᱡᱟᱦᱟᱸ ᱥᱮᱫ ᱜᱮ ᱪᱟᱞᱟᱣ ᱦᱩᱭᱩᱜᱼᱟ, ᱚᱱᱛᱮ ᱨᱮ ᱱᱚᱝᱠᱟ ᱮᱴᱠᱮᱴᱚᱬᱮ ᱦᱩᱭ ᱠᱚᱜᱼᱟ, ᱚᱸᱰᱮ ᱚᱠᱚᱭ ᱦᱚᱸ ᱵᱟᱢ ᱴᱷᱤᱠᱟᱹ ᱠᱟᱫᱮᱭᱟ᱾ ᱚᱲᱟᱜ ᱨᱮ ᱢᱮᱱᱛᱮ ᱵᱷᱟᱹᱜᱤᱭᱮᱱᱟ᱾ ᱵᱷᱟᱹᱜᱤᱭᱮᱱᱟ᱾ ᱟᱫᱚ ᱚᱱᱛᱮ ᱨᱮ ᱮᱴᱠᱮᱴᱚᱬᱮ, ᱩᱱ ᱡᱚᱠᱷᱚᱱ ᱟᱨᱦᱚᱸ ᱢᱟ ᱚᱠᱟ ᱥᱮᱱ ᱠᱷᱚᱱ ᱪᱤᱞᱤᱢ ᱦᱚᱦᱚᱣᱟᱭᱟ, ᱛᱟᱨᱯᱚᱨᱮᱢ ᱨᱤᱯᱮᱭᱟᱨ ᱦᱚᱪᱚᱭᱟ᱾ ᱛᱚ ᱱᱚᱜᱼᱚ ᱱᱚᱝᱠᱟ ᱠᱤᱪᱷᱩ ᱜᱟᱱ ᱮᱴᱠᱮᱴᱚᱬᱮ ᱡᱚᱠᱷᱚᱱ ᱱᱚᱰᱮ ᱯᱚᱭᱮᱱᱴ ᱵᱟᱲᱟ ᱠᱮᱜᱼᱟ ᱞᱤᱧ, ᱢᱚᱬᱮ ᱜᱚᱴᱟᱝ, ᱛᱩᱨᱩᱭ ᱜᱚᱴᱟᱝ ᱮᱴᱠᱮᱴᱚᱬᱮ ᱩᱰᱩᱠᱮᱱᱟ᱾ ᱟᱨ ᱜᱟᱹᱰᱤ ᱢᱟ ᱦᱟᱸᱜ ᱱᱟᱣᱟ ᱜᱮᱭᱟ᱾ ᱱᱟᱣᱟ ᱜᱮᱭᱟ᱾ ᱱᱟᱣᱟ ᱜᱮᱭᱟ᱾ ᱟᱫᱚ ᱱᱚᱝᱠᱟ ᱦᱚᱸᱞᱤᱧ ᱵᱷᱟᱹᱵᱤᱭᱟ, ᱡᱮᱦᱮᱛᱩ ᱚᱱᱮ ᱡᱮ ᱯᱩᱭᱞᱩ ᱡᱚᱠᱷᱚᱱ ᱮᱠᱥᱤᱰᱮᱱᱴ ᱦᱩᱭ ᱞᱮᱱᱟ, ᱪᱟᱠᱟ ᱰᱷᱟᱹᱣ ᱞᱮᱱᱟ, ᱚᱸᱰᱮ ᱠᱷᱚᱡ ᱜᱮ ᱮᱴᱠᱮᱴᱚᱬᱮ ᱦᱩᱭ ᱟᱠᱟᱱᱟ, ᱦᱩᱭ ᱫᱟᱲᱮᱭᱟᱜᱼᱟ, ᱜᱚᱴᱟ ᱢᱟᱲ ᱟᱠᱟᱱᱟ, ᱤᱧᱡᱤᱱ ᱠᱚᱨᱮ ᱢᱟᱲ ᱟᱠᱟᱱᱟ, ᱚᱱᱟ ᱠᱷᱟᱹᱛᱤᱨ ᱦᱩᱭ ᱫᱟᱲᱮᱭᱟᱜᱼᱟ ᱯᱟᱨᱯᱷᱚᱨᱢ ᱟᱨ ᱚᱱᱠᱟ ᱵᱟᱭ ᱫᱮᱠᱷᱟᱣ ᱫᱟᱲᱮᱭᱟᱜ ᱠᱟᱱᱟᱭ᱾ ᱟᱫᱚ ᱚᱱᱟ ᱰᱷᱟᱹᱣ ᱦᱚᱸ ᱠᱳᱢᱯᱟᱱᱤᱭᱟᱜ ᱵᱷᱩᱞ ᱢᱮᱱᱟᱜ ᱠᱟᱜᱼᱟ᱾ ᱛᱚ ᱟᱢ ᱪᱤᱠᱟᱹᱛᱮ ᱡᱟᱦᱟᱸ ᱞᱮᱠᱟ ᱜᱮᱠᱚ ᱯᱟᱢᱯᱟᱫ, ᱟᱢ 1 ᱥᱮᱨᱢᱟ ᱵᱷᱤᱛᱤᱨ ᱨᱮ ᱪᱤᱠᱟᱹᱛᱮ ᱰᱷᱟᱹᱣ ᱮᱱᱟ? ᱤᱱᱟᱹ ᱦᱚᱸᱛᱚ ᱠᱚᱢ ᱥᱮ ᱠᱚᱢ ᱜᱮᱨᱮᱱᱴᱤ ᱮᱢ ᱫᱚᱨᱠᱟᱨ᱾ ᱦᱳᱭ, ᱦᱳᱭ᱾ ᱛᱚ ᱱᱚᱜᱼᱚᱭ ᱱᱚᱣᱟ ᱠᱚ ᱠᱚᱢᱯᱞᱮᱱ ᱡᱚᱠᱷᱚᱱ ᱟᱹᱞᱤᱧ ᱞᱤᱧ ᱮᱢ ᱠᱮᱜᱼᱟ ᱠᱳᱢᱯᱟᱱᱤ ᱨᱮ, ᱩᱱᱠᱩ ᱢᱤᱫ ᱠᱟᱛᱷᱟ ᱠᱚ ᱞᱟᱹᱭᱟᱫ ᱞᱤᱧᱟ᱾ ᱞᱟᱹᱭ ᱟᱠᱚ ᱡᱩᱫᱤ ᱚᱱᱠᱟ ᱠᱚᱢᱯᱞᱮᱱ ᱦᱩᱭᱩᱜ ᱠᱟᱱᱟ, 800 ᱥᱤᱥᱤ ᱤᱧᱡᱤᱱ ᱵᱟᱞᱟ ᱜᱟᱹᱰᱤ ᱵᱤᱱ ᱤᱫᱤ ᱞᱮᱜᱼᱟ, ᱴᱷᱤᱠ ᱜᱮᱭᱟ, ᱟᱞᱮ ᱚᱱᱟ ᱜᱟᱹᱰᱤ ᱞᱮ ᱟᱹᱜᱩᱭᱟ, ᱟᱞᱚᱵᱤᱱ ᱴᱮᱱᱥᱚᱱᱚᱜᱼᱟ, ᱟᱞᱚᱵᱤᱱ ᱠᱚᱢᱯᱞᱮᱱᱟ᱾ ᱟᱫᱚ ᱮᱴᱟᱜ ᱠᱚᱨᱮ ᱫᱚ ᱟᱞᱮ 800 ᱥᱤᱥᱤ ᱤᱧᱡᱤᱱ ᱵᱚᱫᱚᱞ ᱛᱮ 1000 ᱥᱤᱥᱤ ᱵᱟᱞᱟ ᱤᱧᱡᱤᱱ ᱜᱟᱹᱰᱤ ᱞᱮ ᱮᱢᱟᱵᱤᱱᱟ, ᱢᱮᱱᱠᱷᱟᱱ ᱟᱫᱚ ᱠᱚᱢᱯᱞᱮᱱ ᱠᱚ ᱟᱞᱚᱵᱤᱱ ᱟᱹᱲᱤᱥᱚᱜᱼᱟ, ᱜᱟᱹᱰᱤ ᱵᱚᱫᱚᱞ ᱛᱮ ᱱᱟᱣᱟ ᱜᱟᱹᱰᱤ ᱞᱮ ᱮᱢᱟᱵᱤᱱᱟ᱾ ᱦᱳᱭ᱾ ᱢᱮᱱᱠᱷᱟᱱ ᱚᱱᱟ ᱫᱚᱞᱮ ᱟᱹᱜᱩᱭᱟ᱾ ᱛᱚ ᱪᱮᱫ ᱵᱤᱱ ᱞᱟᱹᱭᱮᱜᱼᱟ, ᱟᱹᱵᱤᱱ ᱱᱚᱣᱟ ᱠᱚᱱᱰᱤᱥᱚᱱ ᱨᱮ ᱨᱟᱹᱡᱤ ᱢᱮᱱᱟᱜ ᱵᱤᱱᱟ ᱥᱮ ᱵᱟᱝ? ᱟᱫᱚ ᱚᱱᱟᱞᱤᱧ ᱩᱭᱦᱟᱹᱨ ᱵᱟᱲᱟ ᱠᱮᱜᱼᱟ, ᱩᱭᱦᱟᱹᱨ ᱵᱟᱲᱟ ᱠᱮᱜᱼᱟ ᱞᱤᱧ, ᱴᱷᱤᱠ ᱠᱟᱛᱷᱟ ᱜᱮ, ᱱᱚᱣᱟ ᱢᱟ 800 ᱥᱤᱥᱤ ᱵᱟᱞᱟ ᱤᱧᱡᱤᱱ ᱡᱚᱠᱷᱚᱱ ᱱᱚᱝᱠᱟᱭ ᱯᱨᱚᱵᱞᱮᱢ ᱧᱚᱜᱮᱜᱼᱟ ᱱᱟᱥᱮ ᱱᱟᱥᱮ, ᱟᱫᱚ ᱡᱷᱚᱛᱚ ᱜᱟᱹᱰᱤ ᱦᱟᱸᱜ ᱯᱨᱚᱵᱞᱮᱢᱚᱜᱼᱟ ᱚᱱᱠᱟ ᱫᱚ ᱜᱮᱨᱮᱱᱴᱤ ᱵᱟᱹᱱᱩᱜᱼᱟ᱾ ᱦᱳᱭ᱾ ᱱᱚᱣᱟ ᱫᱚ ᱯᱩᱭᱞᱩ ᱛᱟᱨᱟ ᱨᱮ ᱮᱠᱥᱤᱰᱮᱱᱴ ᱦᱩᱭ ᱞᱮᱱᱟ ᱥᱮ, ᱪᱟᱠᱟ ᱰᱷᱟᱹᱣ ᱞᱮᱱᱟ, ᱢᱟᱰ ᱞᱮᱱᱟ ᱞᱟᱛᱟᱨ ᱨᱮ, ᱚᱱᱟ ᱠᱷᱟᱹᱛᱤᱨ ᱦᱩᱭ ᱫᱟᱲᱮᱭᱟᱜᱼᱟ ᱰᱮᱢᱮᱡᱽ ᱟᱠᱟᱱᱟ᱾ ᱦᱳᱭ, ᱦᱳᱭ᱾ ᱟᱨ ᱟᱫᱷᱟᱱ ᱠᱚᱫᱚ ᱪᱟᱹᱞᱩᱜ ᱠᱟᱱ ᱜᱮᱭᱟ᱾ ᱪᱟᱹᱞᱩᱜ ᱠᱟᱱ ᱜᱮᱭᱟ ᱱᱤᱛ ᱫᱷᱟᱹᱵᱤᱡ ᱦᱚᱸ᱾ 800 ᱥᱤᱥᱤ ᱤᱧᱡᱤᱱ ᱢᱮᱱᱟᱜ ᱠᱟᱜᱼᱟ, ᱵᱚᱪᱷᱚᱨ ᱵᱚᱪᱷᱚᱨ, 15 ᱵᱚᱪᱷᱚᱨ, 20 ᱵᱚᱪᱷᱚᱨ ᱚᱱᱠᱟ ᱠᱚ ᱪᱟᱹᱞᱩᱭᱮᱫ ᱜᱮᱭᱟ᱾ ᱢᱮᱱᱟᱜ ᱜᱮᱭᱟ, ᱢᱮᱱᱠᱷᱟᱱ ᱱᱩᱭ ᱜᱮ ᱦᱟᱸᱜ ᱮ ᱮᱴᱠᱮᱴᱚᱬᱮ ᱟᱠᱟᱱᱟ᱾ ᱚᱱᱟ ᱠᱷᱟᱹᱛᱤᱨ ᱞᱤᱧ ᱞᱟᱹᱭᱮᱫᱼᱟ, 800 ᱥᱤᱥᱤ ᱤᱧᱡᱤᱱ ᱵᱟᱞᱟ ᱫᱚ ᱟᱯᱮ ᱤᱫᱤᱭ ᱛᱟᱯᱮ, ᱱᱚᱣᱟ 800 ᱥᱤᱥᱤ ᱤᱧᱡᱤᱱ ᱵᱟᱞᱟ ᱫᱚ ᱟᱹᱞᱤᱧ ᱫᱚ ᱵᱟᱹᱞᱤᱧ ᱦᱟᱛᱟᱣᱟ᱾ ᱟᱫᱚ ᱱᱚᱝᱠᱟ ᱞᱤᱧ ᱞᱟᱹᱭᱮᱫᱼᱟ, ᱯᱟᱞᱮ ᱮᱴᱟᱜ ᱜᱟᱹᱰᱤ ᱦᱚᱸ ᱚᱱᱠᱟ ᱟᱹᱞᱤᱧ ᱥᱟᱞᱟᱜ ᱦᱩᱭ ᱫᱟᱲᱮᱭᱟᱜᱼᱟ, ᱯᱨᱚᱵᱞᱮᱢ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱹᱞᱤᱧ ᱢᱟ ᱦᱟᱱᱛᱮ ᱱᱟᱛᱮ ᱥᱩᱴᱤᱝ ᱞᱤᱧ ᱥᱮᱱᱚᱜ ᱠᱟᱱᱟ, ᱜᱮᱨᱮᱱᱴᱤ ᱵᱟᱹᱱᱩᱜᱼᱟ, ᱜᱷᱟᱹᱴᱤ ᱪᱮᱛᱟᱱ ᱦᱚᱸᱞᱤᱧ ᱫᱮᱡᱚᱜ ᱠᱟᱱᱟ, ᱜᱷᱟᱹᱴᱤ ᱞᱟᱛᱟᱨ ᱦᱚᱸᱞᱤᱧ ᱟᱬᱜᱚᱱ ᱠᱟᱱᱟ᱾ ᱟᱫᱚ ᱠᱚ ᱞᱟᱹᱭᱮᱫᱼᱟ, ᱴᱷᱤᱠ ᱜᱮᱭᱟ, ᱤᱱᱟᱹ ᱵᱟᱡᱮᱴ ᱛᱮᱜᱮ ᱟᱨ ᱢᱤᱫᱴᱟᱝ ᱱᱟᱣᱟ ᱜᱟᱹᱰᱤ ᱞᱮ ᱮᱢᱟᱵᱤᱱᱟ, ᱟᱨ ᱚᱱᱟ ᱫᱚ 1000 ᱥᱤᱥᱤ ᱵᱟᱞᱟ᱾ ᱟᱫᱚ 1000 ᱥᱤᱥᱤ ᱵᱟᱞᱟ ᱱᱤᱛᱚᱜ ᱦᱟᱸᱜ ᱠᱚ ᱞᱟᱹᱭ ᱠᱟᱜᱼᱟ, ᱢᱮᱱᱠᱷᱟᱱ ᱚᱠᱟ ᱜᱟᱹᱰᱤ ᱠᱚ ᱮᱢᱚᱜ ᱠᱟᱱᱟ, ᱚᱠᱟ ᱜᱟᱹᱰᱤ ᱠᱚ ᱯᱷᱟᱭᱱᱟᱞᱮᱜᱼᱟ, ᱚᱱᱟ ᱫᱚ ᱦᱟᱸᱜ ᱟᱠᱚ ᱠᱚ ᱵᱟᱲᱟᱭᱟ᱾ ᱛᱮᱦᱮᱧ ᱠᱚ ᱯᱷᱳᱱ ᱞᱮᱜᱼᱟ, ᱟᱹᱵᱤᱱᱟᱜ ᱜᱟᱹᱰᱤ ᱞᱮ ᱤᱫᱤᱭᱟ, ᱢᱟᱱᱮ ᱱᱚᱣᱟ ᱦᱟᱸᱜ ᱠᱚ ᱤᱫᱤᱭᱟ᱾ ᱚᱱᱟ ᱠᱷᱟᱹᱛᱤᱨ ᱢᱩᱪᱟᱹᱫ ᱧᱮᱯᱮᱞ ᱵᱟᱠᱷᱨᱟ ᱱᱚᱣᱟ ᱵᱷᱤᱰᱤᱭᱳ ᱞᱤᱧ ᱵᱮᱱᱟᱣᱮᱫᱼᱟ᱾ ᱟᱯᱮ ᱦᱚᱸ ᱧᱮᱞ ᱛᱟᱵᱚᱱ ᱯᱮ, ᱟᱹᱞᱤᱧ ᱦᱚᱸᱞᱤᱧ ᱧᱮᱞᱮᱫᱼᱟ᱾ ᱱᱚᱣᱟ ᱫᱚ ᱦᱟᱸᱜ ᱢᱩᱪᱟᱹᱫ ᱧᱮᱯᱮᱞ ᱠᱟᱱᱟ ᱱᱩᱭ ᱜᱟᱹᱰᱤ ᱥᱟᱞᱟᱜ᱾ ᱟᱫᱚ ᱱᱩᱭ ᱜᱟᱹᱰᱤ ᱟᱹᱞᱤᱧ ᱥᱟᱞᱟᱜ 3 ᱥᱮᱨᱢᱟᱭ ᱛᱟᱦᱮᱸ ᱞᱮᱱᱟᱭ, 3 ᱥᱮᱨᱢᱟᱭ ᱥᱚᱝᱥᱟᱨ ᱞᱮᱫᱼᱟᱭ ᱟᱹᱞᱤᱧ ᱥᱟᱞᱟᱜ᱾ ᱟᱫᱚ ᱤᱱᱟᱹ ᱫᱩᱠ ᱥᱩᱠ ᱢᱟ ᱢᱮᱱᱟᱜ ᱠᱟᱜ ᱜᱮᱭᱟ, ᱠᱷᱟᱨᱟᱯ ᱠᱚᱜ ᱨᱮᱦᱚᱸᱭ, ᱡᱟᱦᱟᱸ ᱠᱚᱜ ᱨᱮᱦᱚᱸᱭ, ᱮᱱᱛᱮ ᱨᱮᱦᱚᱸ ᱢᱤᱫᱴᱟᱝ ᱤᱢᱳᱥᱚᱱ ᱢᱟ ᱡᱩᱲᱟᱹᱣ ᱠᱚᱜ ᱜᱮᱭᱟ᱾ ᱛᱚ ᱜᱟᱹᱰᱤ ᱢᱮᱱᱟᱜ ᱠᱟᱜᱼᱟ, 3 ᱥᱮᱨᱢᱟ ᱟᱹᱞᱤᱧ ᱴᱷᱮᱱᱮ ᱛᱟᱦᱮᱸ ᱟᱠᱟᱱᱟᱭ᱾ ᱢᱤᱫᱴᱟᱝ ᱢᱮᱨᱚᱢ ᱛᱟᱱᱟᱜ ᱮᱢ ᱟᱹᱠᱷᱨᱤᱧᱮᱭᱟ, ᱡᱟᱦᱟᱸ ᱞᱮᱠᱟ ᱫᱩᱠ ᱢᱟ ᱵᱩᱡᱷᱟᱹᱜ ᱜᱮᱭᱟ᱾ ᱛᱚ ᱚᱱᱠᱟ ᱜᱮ ᱟᱫᱚ 2 ᱥᱮᱨᱢᱟᱢ ᱦᱟᱨᱟ ᱠᱟᱭᱟ, 5 ᱥᱮᱨᱢᱟ, ᱦᱳᱭ, ᱦᱳᱭ᱾ 6 ᱥᱮᱨᱢᱟᱢ ᱦᱟᱨᱟ ᱠᱟᱭᱟ᱾ ᱟᱫᱚ ᱥᱳᱨᱩᱢ ᱯᱟᱥᱴᱟ ᱠᱷᱚᱱ ᱜᱮ ᱦᱟᱸᱜ ᱠᱚ ᱯᱷᱳᱱ ᱞᱮᱜᱼᱟ, ᱞᱟᱹᱭᱮᱫ ᱠᱚ ᱚᱱᱟ ᱜᱟᱹᱰᱤ ᱞᱮ ᱟᱹᱜᱩᱭᱟ ᱟᱨ ᱱᱟᱣᱟ ᱜᱟᱹᱰᱤ ᱞᱮ ᱮᱢᱟ ᱵᱤᱱᱟ 1000 ᱥᱤᱥᱤ ᱵᱟᱞᱟ᱾ ᱟᱫᱚ 1000 ᱥᱤᱥᱤ ᱵᱷᱤᱛᱤᱨ ᱨᱮ ᱦᱟᱸᱜ ᱵᱟᱨᱭᱟ ᱜᱟᱹᱰᱤᱧ ᱥᱟᱨᱪ ᱵᱟᱲᱟ ᱠᱮᱜᱼᱟ ᱤᱱᱴᱟᱨᱱᱮᱴ ᱨᱮ, ᱵᱟᱨᱭᱟ ᱜᱟᱹᱰᱤ ᱢᱮᱱᱟᱜᱼᱟ᱾ ᱚᱠᱟ ᱦᱟᱸᱜ ᱠᱚ ᱮᱢᱚᱜᱼᱟ ᱚᱱᱟ ᱫᱚ ᱦᱟᱸᱜ ᱠᱚᱱᱯᱷᱟᱨᱢ ᱵᱟᱹᱧ ᱵᱟᱲᱟᱭᱟ᱾ ᱢᱮᱱᱠᱷᱟᱱ ᱱᱚᱝᱠᱟᱱᱟᱜ ᱜᱮᱠᱚ ᱮᱢᱚᱜᱼᱟ ᱠᱚ ᱞᱟᱹᱭ ᱠᱟᱜᱼᱟ, ᱯᱩᱸᱰ ᱠᱚᱞᱚᱨ ᱜᱮᱞᱮ ᱮᱢᱚᱜᱼᱟ᱾ ᱟᱹᱵᱤᱱᱟᱜ ᱡᱮᱦᱮᱛᱩ ᱯᱩᱸᱰ ᱠᱚᱞᱚᱨ ᱪᱚᱭᱮᱥ ᱢᱮᱱᱟᱜᱼᱟ, ᱟᱹᱞᱤᱧᱟᱜ ᱪᱚᱭᱮᱥ ᱢᱤᱭᱩᱡᱤᱠ ᱥᱤᱥᱴᱮᱢ ᱟᱹᱞᱤᱧᱟᱜ ᱢᱮᱱᱟᱜ ᱠᱟᱜᱼᱟ, ᱢᱤᱭᱩᱡᱤᱠ ᱥᱤᱥᱴᱮᱢ ᱦᱚᱸᱞᱮ ᱮᱢᱚᱜᱼᱟ᱾ ᱚᱱᱠᱟ ᱜᱮ ᱡᱚᱛᱚᱱᱟᱜ ᱛᱟᱦᱮᱱᱟ, ᱢᱮᱱᱠᱷᱟᱱ ᱥᱤᱥᱤ ᱛᱮᱫ ᱵᱚᱫᱚᱞ, ᱤᱧᱡᱤᱱ ᱥᱤᱥᱤ ᱡᱟᱦᱟᱸ 800 ᱥᱤᱥᱤ, ᱚᱱᱟ ᱫᱚ 1000 ᱥᱤᱥᱤ᱾ 1000 ᱥᱤᱥᱤ ᱛᱮᱫᱚ ᱢᱤᱫᱴᱟᱝ ᱦᱤᱡᱩᱜ ᱠᱟᱱᱟ ᱟᱞᱴᱳ ᱨᱮᱱᱟᱜ K10 ᱦᱤᱡᱩᱜ ᱠᱟᱱᱟ ᱢᱤᱫᱴᱟᱝ, ᱱᱚᱣᱟ ᱫᱚ ᱦᱟᱸᱜ ᱟᱞᱴᱳ 800, ᱟᱨ ᱢᱤᱫᱴᱟᱝ ᱦᱤᱡᱩᱜ ᱠᱟᱱᱟ ᱟᱞᱴᱳ K10, ᱟᱨ ᱚᱱᱟ ᱥᱟᱞᱟᱜ ᱛᱮ ᱟᱨ ᱢᱤᱫᱴᱟᱝ ᱦᱤᱡᱩᱜ ᱠᱟᱱᱟ, ᱚᱱᱟ ᱫᱚ ᱥᱤᱞᱮᱨᱤᱭᱳ, ᱥᱤᱞᱮᱨᱤᱭᱳ ᱜᱟᱹᱰᱤ᱾ ᱛᱚ ᱚᱱᱟ ᱵᱟᱨᱭᱟ ᱵᱷᱤᱛᱤᱨ ᱠᱷᱚᱱ ᱦᱟᱸᱜ ᱡᱟᱦᱟᱸ ᱜᱮᱠᱚ ᱮᱢᱚᱜᱼᱟ, ᱚᱱᱟ ᱢᱟ ᱦᱟᱸᱜ ᱵᱟᱹᱞᱤᱧ ᱵᱟᱲᱟᱭ ᱠᱟᱜᱼᱟ᱾ ᱱᱚᱣᱟ ᱠᱚ ᱤᱫᱤ ᱞᱟᱹᱜᱤᱫ, ᱤᱫᱤ ᱯᱚᱨᱮ ᱠᱚ ᱞᱟᱹᱭ ᱠᱟᱜᱼᱟ ᱵᱟᱨᱥᱤᱧ ᱵᱷᱤᱛᱤᱨ ᱨᱮᱞᱮ ᱮᱢᱚᱜᱼᱟ᱾ ᱵᱟᱨᱥᱤᱧ ᱵᱷᱤᱛᱤᱨ ᱨᱮ ᱢᱮᱱ ᱫᱚ ᱦᱟᱸᱜ ᱠᱟᱜᱚᱡᱽ ᱯᱚᱛᱚᱨ ᱠᱚ ᱠᱟᱹᱢᱤᱭᱟ, ᱮᱠᱥᱪᱮᱧᱡᱽ ᱟᱠᱚ ᱥᱮ ᱠᱚ ᱪᱤᱠᱟᱹᱭᱟ, ᱟᱫᱷᱟᱨ ᱠᱟᱨᱰ, ᱯᱟᱱ ᱠᱟᱨᱰ ᱦᱟᱸᱜ ᱛᱮᱦᱮᱧ ᱠᱚ ᱤᱫᱤᱭᱟ ᱱᱚᱣᱟ ᱜᱟᱹᱰᱤ ᱥᱟᱞᱟᱜ ᱛᱮ᱾ ᱛᱚ ᱚᱱᱟ ᱤᱫᱤ ᱯᱚᱨᱮ ᱟᱠᱚ ᱠᱚ ᱮᱠᱥᱪᱮᱧᱡᱟ, ᱱᱚᱢᱵᱚᱨ ᱯᱞᱮᱴ ᱠᱚ ᱵᱚᱫᱚᱞᱚᱜᱼᱟ, ᱟᱨᱴᱤᱳ ᱨᱮ ᱟᱨᱦᱚᱸ ᱢᱤᱫᱴᱟᱝ ᱱᱟᱣᱟ ᱜᱟᱹᱰᱤ ᱦᱤᱥᱟᱹᱵ ᱛᱮ ᱨᱮᱡᱤᱥᱴᱨᱮᱥᱚᱱᱚᱜᱼᱟ᱾ ᱛᱚ ᱚᱱᱟ ᱠᱟᱛᱷᱟ ᱜᱮ ᱢᱩᱪᱟᱹᱫ ᱧᱮᱯᱮᱞ ᱱᱚᱣᱟ ᱡᱷᱚᱛᱚ ᱦᱚᱲ ᱥᱟᱞᱟᱜ ᱞᱤᱧ ᱧᱮᱯᱮᱞ ᱦᱚᱪᱚᱭᱮᱫ ᱯᱮᱭᱟ, ᱱᱚᱣᱟ ᱜᱟᱹᱰᱤ ᱢᱩᱪᱟᱹᱫ ᱧᱮᱯᱮᱞ᱾ ᱟᱫᱚ ᱱᱤᱭᱟᱹ ᱯᱚᱨᱮ ᱚᱠᱟ ᱦᱟᱸᱜ ᱦᱤᱡᱩᱜ ᱠᱟᱱᱟ ᱟᱹᱞᱤᱧᱟᱜ ᱚᱲᱟᱜ ᱛᱮ, ᱠᱳᱢᱯᱟᱱᱤ ᱵᱟᱞᱟ ᱚᱠᱟ ᱦᱟᱸᱜ ᱮ ᱮᱢᱟᱞᱤᱧ ᱠᱟᱱᱟᱭ ᱵᱚᱫᱚᱞ ᱛᱮ, ᱚᱱᱟ ᱥᱮᱴᱮᱨᱮᱱ ᱯᱚᱨᱮ ᱦᱟᱸᱜ ᱵᱚᱱ ᱴᱷᱤᱠᱟᱹ ᱫᱟᱲᱮᱭᱟᱜᱼᱟ ᱪᱮᱫ ᱜᱟᱹᱰᱤ ᱠᱟᱱᱟ, ᱟᱞᱴᱳ K10 ᱥᱮ ᱥᱤᱞᱮᱨᱤᱭᱳ ᱜᱟᱹᱰᱤ, ᱡᱟᱦᱟᱸ ᱜᱮ ᱦᱟᱸᱜ ᱢᱤᱫᱴᱟᱝ ᱦᱤᱡᱩᱜᱼᱟ᱾ ᱪᱮᱫᱟᱜ ᱥᱮ ᱱᱩᱭ ᱞᱮᱠᱟ ᱵᱚᱫᱚᱞ ᱛᱮᱫᱚ ᱩᱱᱠᱤᱱ ᱜᱮ ᱦᱟᱸᱜ ᱵᱟᱨᱭᱟ ᱢᱮᱱᱟᱜ ᱠᱤᱱᱟ᱾ ᱟᱨ 800 ᱢᱟ ᱦᱟᱸᱜ ᱵᱟᱝᱟ ᱞᱤᱧ ᱞᱟᱹᱭ ᱠᱟᱜᱼᱟ᱾ ᱟᱨ ᱤᱱᱟᱹᱜ ᱜᱟᱱ ᱫᱟᱢ ᱛᱮᱜᱮ᱾ ᱤᱱᱟᱹᱜ ᱜᱟᱱ ᱫᱟᱢ ᱛᱮᱜᱮ ᱠᱤᱪᱷᱩ ᱜᱟᱱ ᱯᱷᱚᱨᱚᱠ ᱛᱟᱦᱮᱱᱟ᱾ ᱟᱫᱚ ᱦᱟᱸᱜ 2 ᱥᱮᱨᱢᱟ ᱞᱤᱧ ᱫᱮᱡ ᱦᱩᱭ ᱟᱠᱟᱱᱟ, ᱟᱹᱞᱤᱧ ᱞᱤᱧ ᱞᱟᱹᱭᱮᱜᱼᱟ, ᱟᱹᱞᱤᱧ ᱢᱟ ᱱᱟᱣᱟ ᱜᱟᱹᱰᱤ ᱫᱚᱨᱠᱟᱨ, ᱡᱟᱦᱟᱸ ᱜᱟᱹᱰᱤ ᱜᱮᱯᱮ ᱮᱢᱚᱜ, ᱠᱤᱱᱛᱩ ᱱᱚᱣᱟ ᱫᱚ ᱵᱟᱝᱟ, ᱱᱩᱭ ᱫᱚᱭ ᱮᱴᱠᱮᱴᱚᱬᱮᱭᱮᱫ ᱞᱤᱧᱟ᱾ ᱟᱫᱚ ᱠᱚ ᱞᱟᱹᱭᱮᱜᱼᱟ, ᱴᱷᱤᱠ ᱜᱮᱭᱟ, ᱫᱟᱢ ᱠᱚᱫᱚ ᱛᱟᱭᱚᱢ ᱛᱮᱵᱚᱱ ᱨᱚᱯᱚᱲᱟ, ᱛᱤᱱᱟᱹᱜ ᱮᱢ ᱦᱩᱭᱩᱜᱼᱟ ᱥᱮ ᱵᱟᱝ ᱮᱢ ᱦᱩᱭᱩᱜᱼᱟ, ᱟᱹᱵᱤᱱ ᱢᱟᱲᱟᱝ ᱤᱫᱤ ᱠᱟᱛᱮ ᱫᱮᱡᱚᱜ ᱵᱤᱱ ᱱᱟᱣᱟ ᱜᱟᱹᱰᱤ᱾ ᱟᱨ ᱚᱱᱟ ᱵᱟᱨᱭᱟ ᱜᱟᱹᱰᱤ ᱵᱷᱤᱛᱤᱨ ᱠᱷᱚᱱ ᱚᱱᱟ ᱫᱚ ᱤᱧ ᱜᱤᱧ ᱥᱚᱨᱪ ᱠᱟᱜᱼᱟ, ᱟᱠᱚ ᱫᱚ ᱦᱟᱸᱜ ᱚᱠᱟᱴᱟᱜ ᱦᱟᱸᱜ ᱠᱚ ᱮᱢᱚᱜᱼᱟ, ᱦᱮᱡ ᱮᱱ ᱯᱚᱨᱮ ᱵᱟᱲᱟᱭᱚᱜᱼᱟ᱾ ᱛᱚ ᱚᱱᱟ ᱠᱟᱛᱷᱟ ᱜᱮᱞᱤᱧ ᱵᱟᱲᱟᱭ ᱦᱚᱪᱚ ᱠᱮᱫ ᱛᱟᱵᱚᱱᱟ᱾ ᱟᱨ ᱢᱩᱪᱟᱹᱫ ᱫᱷᱟᱣ ᱵᱟᱠᱷᱨᱟ ᱠᱟᱹᱴᱤᱡ ᱞᱟᱝ ᱱᱩᱭ ᱞᱟᱝ ᱟᱥᱮᱱ ᱤᱫᱤᱭᱟ ᱫᱚ ᱵᱟᱹᱴᱤ ᱥᱮᱫ, ᱥᱮ ᱪᱮᱫ? ᱦᱳᱭ, ᱦᱳᱭ᱾ ᱵᱟᱠᱷᱟᱡ ᱵᱷᱟᱸᱰᱟᱱ ᱠᱚᱞᱤᱧ ᱩᱢᱮᱭᱟ ᱦᱟᱸᱜ, ᱜᱚᱡ ᱢᱟ ᱵᱟᱭ ᱜᱚᱡ ᱟᱠᱟᱱᱟᱭ, ᱡᱤᱣᱤᱫ ᱜᱮ, ᱟᱫᱚ ᱦᱟᱸᱜ ᱧᱤᱨᱩᱜᱼᱟᱭ᱾ ᱟᱫᱚ ᱱᱚᱜᱼᱚᱭ ᱱᱚᱝᱠᱟ᱾ ᱱᱩᱭ ᱯᱮ ᱧᱮᱞ ᱫᱟᱲᱮᱭᱟᱭ ᱠᱟᱱᱟ᱾ ᱟᱫᱚ ᱦᱟᱸᱜ, ᱟᱫᱚ ᱢᱩᱪᱟᱹᱫ ᱧᱮᱯᱮᱞ ᱠᱟᱱᱟ ᱱᱚᱣᱟ ᱫᱚ ᱦᱟᱸᱜ ᱠᱚ ᱤᱫᱤᱭᱮᱭᱟ ᱫᱟᱭᱟ ᱜᱮ ᱦᱟᱸᱜ᱾ ᱫᱟᱭᱟ ᱜᱮ ᱦᱟᱸᱜ ᱠᱚ ᱤᱫᱤᱭᱟ᱾ ᱟᱫᱚᱞᱤᱧ ᱰᱤᱡᱟᱭᱤᱱ ᱧᱚᱜ ᱞᱮᱫᱮᱭᱟ, ᱱᱚᱣᱟ ᱠᱚᱨᱮ ᱠᱟᱹᱴᱤᱡ ᱞᱤᱧ ᱰᱤᱡᱟᱭᱤᱱ ᱞᱮᱫᱮᱭᱟ᱾ ᱰᱤᱡᱟᱭᱤᱱ ᱢᱟᱱᱮ ᱱᱚᱣᱟ ᱠᱚᱨᱮ ᱥᱴᱤᱠᱚᱨ ᱠᱚᱞᱤᱧ ᱞᱟᱜᱟᱣ ᱞᱮᱫᱼᱟ ᱠᱟᱹᱴᱤᱡ᱾ ᱟᱨ ᱱᱚᱜᱼᱚᱭ ᱱᱚᱣᱟ ᱠᱚᱨᱮ ᱠᱟᱹᱴᱤᱡ ᱱᱚᱜᱼᱚ ᱱᱚᱣᱟ ᱠᱚᱞᱤᱧ ᱥᱴᱟᱭᱤᱞ ᱧᱚᱜ ᱞᱮᱫᱼᱟ᱾ ᱟᱨ ᱯᱟᱹᱪᱷᱞᱟᱹ ᱨᱮ ᱤᱭᱩᱴᱩᱵᱽ ᱠᱚᱞᱤᱧ ᱚᱞ ᱞᱮᱫᱼᱟ, ᱤᱭᱩᱴᱩᱵᱽ BS entertainment. ᱟᱨ ᱱᱚᱜᱼᱚ ᱱᱚᱣᱟ ᱠᱚ ᱥᱮᱯᱷ ᱜᱟᱨᱰ ᱞᱤᱧ ᱞᱟᱜᱟᱣ ᱞᱮᱫᱼᱟ, ᱯᱟᱹᱪᱷᱞᱟᱹ ᱠᱷᱚᱡ ᱡᱩᱫᱤ ᱡᱟᱦᱟᱸᱭ ᱠᱚᱠᱚ ᱠᱚᱴᱮᱡᱟ᱾ ᱜᱟᱹᱰᱤ ᱫᱚ ᱪᱚᱠᱟᱪᱚᱠ ᱜᱮᱭᱟ, ᱮᱠ ᱱᱚᱢᱵᱚᱨ, ᱪᱮᱫ ᱦᱚᱸ ᱮᱴᱠᱮᱴᱚᱬᱮ ᱵᱟᱝᱟ᱾ ᱯᱨᱚᱵᱞᱮᱢ ᱫᱚ ᱚᱱᱮ ᱪᱟᱠᱟ ᱰᱷᱟᱹᱣ ᱠᱷᱟᱹᱛᱤᱨ ᱤᱧᱡᱤᱱ ᱨᱮ ᱢᱟᱲ ᱦᱩᱭᱮᱱ ᱠᱷᱟᱹᱛᱤᱨ ᱱᱚᱜᱼᱚ ᱱᱚᱝᱠᱟ ᱛᱟᱞᱟ ᱛᱟᱞᱟ ᱨᱮ ᱯᱨᱚᱵᱞᱮᱢ ᱮ ᱫᱮᱠᱷᱟᱣᱮᱫᱼᱟ᱾ ᱟᱫᱚ ᱚᱱᱟ ᱤᱫᱤ ᱠᱟᱛᱮ ᱠᱚᱢᱯᱞᱮᱱ ᱦᱩᱭᱱᱟ᱾ ᱛᱚ ᱚᱱᱟ ᱠᱷᱟᱹᱛᱤᱨ ᱦᱟᱸᱜ ᱟᱠᱚ ᱠᱚ ᱞᱟᱹᱭ ᱠᱟᱜᱼᱟ, ᱫᱮᱠᱷᱤ ᱪᱮᱫ ᱜᱟᱹᱰᱤ ᱠᱚ ᱮᱢᱚᱜ ᱠᱟᱱᱟ᱾ ᱠᱤᱱᱛᱩ ᱵᱟᱲᱟᱭ ᱫᱚ ᱵᱟᱝ ᱯᱮ ᱴᱷᱤᱠᱟᱹ ᱫᱟᱲᱮᱭᱟᱜᱼᱟ, ᱥᱮᱢ ᱜᱮ ᱦᱟᱸᱜ ᱱᱚᱝᱠᱟ ᱜᱮ ᱧᱮᱞᱚᱜᱼᱟ᱾ ᱟᱫᱚ ᱪᱮᱫ ᱠᱟᱱᱟ ᱦᱟᱸᱜ ᱱᱚᱣᱟ ᱨᱮ, ᱱᱚᱜᱼᱚᱭ ᱱᱚᱰᱮ ᱞᱚᱜᱚ ᱡᱟᱦᱟᱸ ᱞᱮᱠᱟ ᱚᱞ ᱟᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ, ᱟᱞᱴᱳ ᱚᱞ ᱟᱠᱟᱱᱟ᱾ ᱟᱞᱴᱳ ᱚᱞ ᱟᱠᱟᱱᱟ᱾ ᱚᱱᱟ ᱨᱮᱫᱚ ᱦᱟᱸᱜ ᱱᱚᱰᱮ ᱟᱞᱴᱳ K10 ᱚᱞ ᱠᱚᱜᱼᱟ, ᱱᱚᱣᱟ ᱥᱟᱭᱤᱰ ᱨᱮ K10 ᱚᱞ ᱠᱚᱜᱼᱟ᱾ ᱡᱩᱫᱤ ᱦᱟᱸᱜ ᱟᱞᱴᱳ K10 ᱠᱚ ᱮᱢᱚᱜᱼᱟ, 1000 ᱥᱤᱥᱤ ᱵᱟᱞᱟ, ᱱᱩᱭ ᱢᱟ 800 ᱥᱤᱥᱤ ᱵᱟᱞᱟ᱾ ᱟᱨ ᱵᱟᱠᱷᱟᱡ ᱫᱚ ᱱᱚᱰᱮ ᱟᱨ ᱢᱤᱫᱴᱟᱝ ᱚᱞ ᱠᱚᱜᱼᱟ ᱥᱤᱞᱮᱨᱤᱭᱳ᱾ ᱥᱤᱞᱮᱨᱤᱭᱳ ᱦᱚᱸ ᱤᱱᱠᱟᱹᱱ ᱜᱮᱭᱟ, ᱱᱟᱥᱮᱱᱟᱜ ᱢᱟᱨᱟᱝᱟ ᱱᱩᱭ ᱠᱷᱚᱱ᱾ ᱟᱞᱴᱳ K10 ᱦᱚᱸ ᱱᱟᱥᱮᱱᱟᱜ ᱢᱟᱨᱟᱝ ᱧᱚᱜᱼᱟ᱾ ᱛᱚ ᱩᱱᱤ ᱦᱚᱸ 1000 ᱥᱤᱥᱤ᱾ ᱟᱫᱚ ᱦᱮᱡ ᱞᱮᱱ ᱜᱮ ᱚᱠᱟ ᱦᱟᱸᱜ ᱦᱤᱡᱩᱜ ᱠᱟᱱᱟ, ᱚᱱᱟ ᱫᱚ ᱛᱟᱭᱚᱢ ᱵᱤᱫᱟᱹᱞ ᱵᱚᱱ ᱴᱷᱤᱠᱟᱹ ᱫᱟᱲᱮᱭᱟᱜᱼᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚᱭ ᱱᱚᱣᱟ ᱠᱟᱛᱷᱟ ᱜᱮᱞᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱱᱚᱝᱠᱟᱱᱟᱜ ᱜᱮ ᱦᱟᱸᱜ ᱥᱮᱴᱮᱨᱚᱜᱼᱟ, ᱱᱟᱣᱟ ᱜᱟᱹᱰᱤ ᱱᱟᱣᱟ ᱯᱮᱲᱟ ᱦᱤᱥᱟᱹᱵ ᱛᱮ᱾ ᱟᱨ ᱫᱮᱠᱷᱤ ᱪᱮᱫ ᱪᱤᱠᱟᱹᱜ ᱠᱟᱱᱟ, ᱛᱤᱥ ᱠᱚ ᱟᱹᱜᱩ, ᱛᱮᱦᱮᱧ ᱠᱚ ᱤᱫᱤᱭᱟ, ᱜᱟᱯᱟ ᱢᱮᱭᱟᱝ ᱵᱷᱤᱛᱤᱨ ᱨᱮᱠᱚ ᱮᱢᱚᱜ ᱟᱠᱚ ᱞᱟᱹᱭ ᱠᱟᱜᱼᱟ᱾ ᱟᱹᱜᱩ ᱞᱮᱜᱮ ᱠᱚ, ᱱᱟᱣᱟᱱᱟᱜ ᱥᱮ ᱢᱟᱨᱮᱱᱟᱜ ᱠᱚ ᱮᱢᱚᱜ ᱠᱟᱱᱟ, ᱚᱱᱟ ᱧᱮᱞ ᱛᱮ ᱦᱟᱸᱜ ᱵᱟᱲᱟᱭᱚᱜᱼᱟ᱾ ᱥᱮ ᱜᱮᱸᱰᱟᱭᱮᱫ ᱞᱤᱧᱟ ᱠᱚ, ᱞᱟᱹᱭᱮᱫ ᱟᱠᱚ ᱱᱚᱣᱟ ᱤᱫᱤ ᱠᱟᱛᱮ ᱦᱟᱸᱜ ᱡᱟᱦᱟᱱᱟᱜ ᱜᱮᱵᱚᱱ ᱮᱢᱟ ᱠᱤᱱᱟ ᱦᱟᱸᱜ, ᱱᱩᱠᱤᱱ ᱫᱚ ᱜᱟᱱᱚᱜ ᱜᱮᱭᱟ, ᱚᱱᱠᱟ ᱥᱮ ᱪᱮᱫ ᱦᱟᱸᱜ ᱧᱮᱞ ᱦᱩᱭᱩᱜᱼᱟ᱾ ᱚᱱᱟ ᱫᱚ ᱡᱚᱛᱚ ᱵᱟᱲᱟᱭᱚᱜᱼᱟ ᱦᱟᱸᱜ᱾ ᱚᱱᱟ ᱱᱟᱣᱟ ᱜᱟᱹᱰᱤ ᱡᱩᱫᱤ ᱨᱮᱡᱤᱥᱴᱨᱮᱥᱚᱱ ᱱᱟ, ᱚᱱᱟ ᱡᱩᱫᱤ ᱦᱟᱸᱜ ᱤᱱᱴᱟᱨᱱᱮᱴ ᱨᱮ ᱪᱮᱠ ᱦᱩᱭᱩᱜᱼᱟ, ᱛᱚᱵᱮ ᱢᱟ ᱵᱟᱲᱟᱭᱚᱜᱼᱟ ᱱᱟᱣᱟ ᱜᱟᱹᱰᱤ ᱠᱟᱱᱟ ᱦᱟᱸᱜ᱾ ᱱᱟᱣᱟ ᱱᱚᱢᱵᱚᱨ ᱯᱞᱮᱴ ᱡᱩᱫᱤ ᱤᱧᱟᱹᱜ ᱧᱩᱛᱩᱢ ᱛᱮᱜᱮ ᱦᱟᱸᱜ ᱛᱟᱦᱮᱸ ᱠᱚᱜᱼᱟ ᱚᱱᱟ RTO ᱨᱮ, ᱛᱚᱵᱮ ᱢᱟ ᱦᱟᱸᱜ ᱵᱟᱲᱟᱭᱚᱜᱼᱟ ᱱᱟᱣᱟ ᱜᱟᱹᱰᱤ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾